ᱜᱟᱭᱤᱥ, ᱚᱸᱰᱮ ᱠᱚ ᱰᱚᱵᱚᱜ ᱡᱚᱦᱟᱨ ᱡᱚᱱᱟᱜ ᱠᱟᱱᱟ ᱚᱱᱠᱟ᱾ ᱱᱚᱜᱼᱚᱭ᱾ ᱯᱷᱟᱭᱱᱟᱞᱤ ᱱᱚᱰᱮ ᱫᱚ ᱵᱟᱡᱟᱨ ᱞᱤᱧ ᱦᱮᱡ ᱠᱟᱱᱟ ᱢᱟᱞᱟ ᱢᱩᱫᱟᱹᱢ ᱞᱟᱹᱜᱤᱫ᱾ ᱡᱟᱶᱟᱭ ᱠᱚᱲᱟᱭ ᱢᱟᱞᱟ ᱢᱩᱫᱟᱹᱢᱮᱭᱟ, ᱚᱱᱟ ᱤᱭᱟᱹᱛᱮ ᱪᱮᱫ ᱮ ᱵᱟᱪᱷᱟᱣ ᱮᱫᱟ ᱫᱮᱠᱷᱤ᱾ ᱚᱱᱟ ᱛᱟᱹᱣᱞᱤᱭᱟᱜ ᱠᱩᱥᱤ ᱟᱠᱟᱫᱼᱟ, ᱛᱟᱹᱣᱞᱤᱭᱟᱜ ᱜᱮ ᱯᱞᱮᱱ ᱫᱚᱦᱚ ᱠᱟᱜᱼᱟ, ᱛᱟᱹᱣᱞᱤ ᱮᱢᱟᱣᱟᱭᱟ ᱢᱮᱱᱛᱮ᱾ ᱟᱫᱚᱭ ᱵᱟᱪᱷᱟᱣ ᱮᱫᱟ᱾ ᱜᱟᱭᱤᱥ, ᱦᱟᱛᱟᱣ ᱠᱮᱫᱟᱞᱤᱧ ᱱᱤᱭᱟᱹᱴᱟᱜ᱾ ᱠᱩᱥᱤ ᱠᱟᱛᱮ ᱦᱟᱛᱟᱣ ᱠᱮᱜᱼᱟ᱾ ᱱᱚᱜᱼᱚᱭ᱾ ᱟᱨ ᱟᱹᱞᱤᱧ ᱩᱰᱩᱝ ᱮᱱᱟ, ᱩᱰᱩᱝ ᱠᱟᱛᱮ ᱱᱤᱭᱟᱹ ᱫᱚ ᱯᱚᱞᱥᱚᱱᱟ ᱢᱳᱲ ᱨᱮᱭᱟᱜ ᱵᱷᱤᱭᱩ᱾ ᱱᱚᱸᱰᱮ ᱫᱚ ᱫᱚᱠᱟᱱ᱾ ᱦᱟᱛᱟᱣ ᱠᱮᱫᱟᱞᱤᱧ ᱠᱷᱟᱹᱡᱟᱹᱲᱤ ᱟᱨ ᱦᱚᱸ ᱟᱹᱞᱤᱧ ᱩᱰᱩᱝᱚᱜ ᱠᱟᱱᱟ ᱱᱚᱸᱰᱮ ᱠᱷᱚᱱ᱾ ᱯᱚᱞᱥᱚᱱᱟ ᱨᱮᱭᱟᱜ ᱱᱤᱭᱟᱹ ᱫᱚ ᱢᱳᱲ ᱨᱮᱭᱟᱜ ᱵᱷᱤᱭᱩ ᱠᱟᱱᱟ ᱚᱱᱠᱟ᱾ ᱯᱷᱟᱭᱱᱟᱞᱤ ᱚᱸᱰᱮ ᱠᱷᱚᱱ ᱞᱤᱧ ᱩᱰᱩᱝ ᱮᱱᱟ᱾ ᱦᱚᱸᱜᱼᱚᱭ ᱞᱤᱧ ᱪᱟᱞᱟᱜ ᱠᱟᱱᱟ ᱪᱟᱨᱪ, ᱯᱚᱞᱥᱚᱱᱟ ᱪᱟᱨᱪ ᱨᱮ ᱜᱤᱨᱡᱟᱹ ᱢᱮᱱᱟᱜᱼᱟ, ᱚᱱᱟ ᱪᱟᱨᱪ ᱜᱮᱞᱤᱧ ᱪᱟᱞᱟᱜ ᱠᱟᱱᱟ ᱚᱱᱠᱟ᱾ ᱜᱟᱭᱤᱥ, ᱱᱤᱭᱟᱹ ᱫᱚ ᱯᱩᱞᱤᱥ ᱯᱷᱟᱹᱲᱤ ᱠᱟᱱᱟ, ᱯᱚᱞᱥᱚᱱᱟ ᱚᱱᱟ ᱪᱟᱨᱪ ᱟᱲᱮ ᱨᱮ ᱡᱮᱴᱟ ᱢᱮᱱᱟᱜ ᱚᱱᱟ᱾ ᱟᱨ ᱱᱤᱭᱟᱹ ᱫᱚ ᱚᱱᱤᱥᱟᱨ ᱫᱚ ᱪᱟᱨᱪ ᱵᱚᱱ ᱧᱮᱞ ᱧᱟᱢ ᱮᱫᱟ ᱦᱟᱱᱮ᱾ ᱱᱚᱜᱼᱚᱭ ᱱᱤᱭᱟᱹ ᱪᱟᱨᱪ ᱨᱮᱜᱮ ᱛᱮᱦᱮᱧᱟᱜ ᱢᱟᱞᱟ ᱢᱩᱫᱟᱹᱢ ᱫᱚ ᱢᱮᱱᱟᱜᱼᱟ᱾ ᱟᱨ ᱦᱟᱱᱮ ᱠᱚ ᱦᱮᱡ ᱵᱟᱲᱟ ᱟᱠᱟᱱ ᱵᱚᱱ ᱧᱮᱞ ᱧᱟᱢ ᱮᱫᱟ ᱴᱤᱠᱴᱟᱨ᱾ ᱯᱷᱟᱭᱱᱟᱞᱤ ᱢᱟᱞᱟ ᱢᱩᱫᱟᱹᱢ ᱮᱦᱚᱵ ᱟᱠᱟᱱᱟ᱾ ᱟᱞᱮ ᱫᱚᱞᱮ ᱛᱟᱭᱱᱚᱢ ᱞᱮᱱᱟ᱾ ᱱᱚᱜᱼᱚᱭ ᱤᱧ ᱫᱤᱫᱤ ᱱᱩᱭ ᱫᱚᱭ ᱢᱟᱞᱟ ᱢᱩᱫᱟᱹᱢᱤ ᱠᱟᱱᱟ᱾ ᱚᱱᱠᱟ ᱠᱚᱲᱟ ᱱᱟᱠᱷᱟ ᱨᱮᱱ ᱫᱚ ᱫᱟᱱᱟᱝ ᱠᱚ ᱢᱟᱞᱟ ᱢᱩᱫᱟᱹᱢ ᱫᱮᱭᱟ ᱟᱨ ᱠᱩᱲᱤ ᱱᱟᱠᱷᱟ ᱨᱮᱱ ᱫᱚ ᱠᱚᱲᱟ ᱠᱚ ᱢᱟᱞᱟ ᱢᱩᱫᱟᱹᱢ ᱫᱮᱭᱟ᱾ ᱩᱱᱤ ᱠᱩᱲᱤ ᱦᱟᱱᱟ ᱥᱮᱫ ᱨᱮ ᱧᱮᱞ ᱠᱟᱱᱟ ᱢᱟᱞᱟ ᱢᱩᱫᱟᱹᱢ ᱫᱮᱭᱟ, ᱱᱩᱭ ᱠᱚᱲᱟ ᱦᱚᱸ ᱚᱸᱰᱮ ᱠᱚ ᱢᱟᱞᱟ ᱢᱩᱫᱟᱹᱢᱤ ᱠᱟᱱᱟ᱾ ᱱᱤᱛᱚᱜ ᱦᱟᱱᱮ ᱢᱟᱞᱟᱭ ᱦᱚᱨᱚᱜ ᱟᱭ ᱞᱟᱹᱜᱤᱫ᱾ ᱟᱭᱟᱝ ᱵᱤᱧ ᱞᱮᱠᱟ ᱠᱚ ᱥᱩᱱᱩᱢ ᱛᱮᱠᱚ ᱡᱷᱟᱹᱲᱟᱹ ᱡᱷᱟᱹᱲᱟᱹᱣ ᱠᱟᱫᱮᱭᱟ ᱮᱠᱫᱚᱢ᱾ ᱧᱮᱞ ᱧᱟᱢᱮ ᱠᱟᱱᱟ ᱵᱚᱱ᱾ ᱟᱨ ᱚᱸᱰᱮ ᱫᱚ ᱤᱧ ᱯᱟᱨᱴᱱᱟᱨ ᱦᱚᱸ ᱛᱤᱧ, ᱩᱱᱤ ᱢᱟᱞᱟ ᱢᱩᱫᱟᱹᱢ ᱠᱟᱫᱮᱭᱟ, ᱯᱚᱭᱥᱟᱭ ᱮᱢᱟᱭ ᱠᱟᱱᱟ᱾ ᱱᱚᱜᱼᱚᱭ᱾ ᱳᱭ, ᱦᱟᱹᱱᱤ ᱦᱟᱱᱟ ᱥᱮᱫ ᱨᱮ ᱟᱹᱰᱤ ᱢᱚᱡᱽ ᱠᱤᱱ ᱧᱮᱞᱮ ᱠᱟᱱᱟ ᱯᱮ, ᱡᱟᱶᱟᱭ ᱠᱚᱲᱟ ᱟᱭᱟᱝ ᱵᱤᱧ ᱞᱮᱠᱟ ᱠᱚ ᱯᱩᱨᱟᱹ ᱠᱚ ᱥᱟᱯᱷᱟᱣ ᱠᱟᱫᱮᱭᱟ, ᱡᱷᱟᱠ ᱡᱷᱟᱠ ᱠᱟᱫᱮᱭᱟ ᱠᱚ ᱥᱩᱱᱩᱢ ᱛᱮ᱾ ᱯᱷᱟᱭᱱᱟᱞᱤ ᱱᱚᱜᱼᱚᱭ ᱚᱠᱚᱭ ᱠᱤᱨᱤᱧ ᱞᱮᱫ, ᱚᱱᱟᱭ ᱮᱢᱟᱣᱟᱭ ᱠᱟᱱᱟ ᱱᱩᱭ ᱫᱚ᱾ ᱢᱟᱱᱮ, ᱟᱫᱚ ᱤᱧ ᱵᱚᱱ ᱦᱩᱭᱩᱜᱼᱟ, ᱤᱧ ᱵᱚᱱ ᱨᱮᱱ ᱡᱟᱶᱟᱭ ᱠᱚᱲᱟ ᱱᱩᱭ ᱫᱚ, ᱟᱞᱮ ᱨᱮᱱ ᱢᱮᱱᱫᱚ ᱡᱟᱶᱟᱭ ᱠᱚᱲᱟ ᱦᱩᱭᱩᱜᱼᱟ᱾ ᱟᱹᱞᱤᱧ ᱫᱟᱬᱟᱭᱮᱫᱟ ᱱᱤᱭᱟᱹ ᱪᱟᱨᱪ ᱨᱮ᱾ ᱯᱷᱟᱥᱴ ᱴᱟᱭᱤᱢ ᱱᱤᱭᱟᱹ ᱪᱟᱨᱪ ᱱᱚᱝᱠᱟᱧ ᱦᱮᱡ ᱠᱟᱱᱟ᱾ ᱱᱤᱭᱟᱹ ᱞᱟᱦᱟ ᱨᱮ ᱦᱮᱡ ᱠᱟᱱᱟ ᱵᱚᱲᱚ ᱫᱤᱱ, ᱯᱨᱟᱭ 3-4 ᱵᱚᱪᱷᱚᱨ ᱞᱟᱦᱟᱨᱮ᱾ ᱟᱨ ᱦᱚᱸᱜᱼᱚᱭ ᱱᱤᱭᱟᱹ ᱫᱚ ᱯᱷᱟᱥᱴ ᱴᱟᱭᱤᱢ ᱦᱟᱸᱜ ᱱᱚᱜᱼᱚᱭ ᱦᱮᱡ ᱠᱟᱱᱟ᱾ ᱟᱨ ᱱᱤᱭᱟᱹ ᱢᱟᱞᱟ ᱢᱩᱫᱟᱹᱢ ᱨᱮ᱾ ᱟᱨ ᱥᱟᱶᱛᱮ ᱤᱧ ᱵᱷᱟᱜᱽᱱᱤ ᱢᱮᱱᱟᱭ ᱠᱟᱫᱮ ᱛᱤᱧᱟ, ᱦᱩᱸᱭ ᱠᱤᱭᱩᱴ ᱵᱷᱟᱜᱽᱱᱤ, ᱦᱟᱹᱱᱤ ᱧᱮᱞ ᱧᱟᱢ ᱠᱟᱱᱟ ᱯᱮ᱾ ᱫᱮᱞᱟ ᱦᱟᱱᱛᱮ ᱞᱟᱦᱟᱜ ᱢᱮ, ᱫᱮᱞᱟ᱾ ᱱᱩᱠᱤᱱ ᱰᱚᱱ ᱪᱮᱫ ᱠᱟᱱᱟ? ᱢᱤᱫ ᱯᱟᱦᱟ ᱚᱱᱠᱟ ᱵᱟᱨᱦᱮ᱾ ᱱᱚᱜᱼᱚᱭ᱾ ᱪᱚᱞᱚ ᱛᱟᱲᱟᱢ ᱢᱮ᱾ ᱛᱟᱦᱞᱮ ᱱᱚᱝᱠᱟ ᱛᱮᱵᱚᱱ ᱪᱟᱞᱟᱜᱼᱟ᱾ ᱚᱸᱰᱮᱱᱟᱜ ᱵᱟᱛᱨᱟᱣ ᱜᱮ ᱧᱮᱞᱚᱜ ᱠᱟᱱᱟ᱾ ᱪᱟᱨᱪ ᱦᱳᱭ᱾ ᱟᱫᱚ ᱠᱚ ᱜᱤᱨᱡᱟᱹᱜᱼᱟ ᱱᱚᱸᱰᱮ ᱫᱚ, ᱥᱟᱢᱱᱮ ᱨᱮ, ᱱᱚᱸᱰᱮ᱾ ᱟᱨ ᱱᱚᱜᱼᱚ ᱱᱚᱝᱠᱟᱛᱮ ᱜᱤᱫᱽᱨᱟᱹ ᱠᱚ ᱛᱟᱦᱮᱸ ᱦᱟᱱᱟ ᱟᱲᱮ, ᱦᱟᱱᱟ ᱟᱲᱮ, ᱦᱟᱱᱮ ᱦᱟᱱᱛᱮ᱾ ᱟᱨ ᱱᱚᱜᱼᱚᱭ ᱱᱚᱛᱮ ᱠᱚ ᱜᱟᱨᱰᱮᱱ, ᱢᱤᱱᱤ ᱜᱟᱨᱰᱮᱱ ᱧᱮᱞ ᱫᱟᱲᱮᱭᱟᱜ ᱠᱟᱱᱟ ᱵᱚᱱ᱾ ᱱᱚᱝᱠᱟ᱾ ᱜᱟᱭᱤᱥ, ᱛᱤᱱᱟᱹᱜ ᱵᱟᱛᱨᱟᱣ ᱱᱤᱭᱟᱹ ᱵᱟᱦᱟ ᱧᱮᱞᱚᱜ ᱠᱟᱱᱟ᱾ ᱚᱱᱠᱟᱛᱮ ᱵᱟᱦᱟ ᱠᱚ ᱨᱚᱦᱚᱭ ᱵᱟᱲᱟᱣ ᱠᱟᱜᱼᱟ, ᱟᱹᱰᱤ ᱢᱚᱡᱽ ᱢᱚᱡᱽ, ᱛᱤᱱᱟᱹᱜ ᱢᱚᱡᱽ ᱧᱮᱞᱚᱜ ᱠᱟᱱᱟ, ᱚᱱᱟ ᱵᱚᱱ ᱧᱮᱞ ᱮᱫᱟ, ᱟᱹᱰᱤ ᱢᱚᱡᱽ ᱧᱮᱞᱚᱜ ᱠᱟᱱᱟ᱾ ᱟᱨ ᱱᱚᱝᱠᱟᱱᱟᱜ ᱟᱭᱢᱟ ᱵᱟᱦᱟ ᱢᱮᱱᱟᱜᱼᱟ, ᱱᱚᱝᱠᱟ ᱵᱚᱱ ᱧᱮᱞᱟ᱾ ᱱᱤᱭᱟᱹ ᱫᱚ ᱠᱟᱹᱲᱵᱤ ᱵᱟᱦᱟ ᱠᱟᱱᱟ ᱯᱟᱥᱮᱡ᱾ ᱜᱟᱭᱤᱥ, ᱚᱱᱠᱟ ᱵᱟᱦᱟ ᱧᱮᱞᱚᱜ ᱠᱟᱱᱟ ᱵᱟᱛᱨᱟᱣ᱾ ᱧᱮᱞ ᱫᱟᱯᱮ ᱛᱚ, ᱱᱤᱭᱟᱹ ᱪᱮᱫ ᱵᱟᱦᱟ ᱠᱟᱱᱟ, ᱧᱩᱛᱩᱢ ᱵᱟᱹᱧ ᱵᱟᱲᱟᱭᱟ᱾ ᱡᱟᱦᱟᱸᱭ ᱯᱮ ᱵᱟᱲᱟᱭ ᱠᱷᱟᱡ ᱠᱚᱢᱮᱱᱴ ᱠᱟᱛᱮ ᱞᱟᱹᱭᱟᱹᱧ ᱯᱮ᱾ ᱚᱸᱰᱮ ᱫᱚ ᱨᱤᱞᱥ ᱤᱧ ᱵᱮᱱᱟᱣ ᱠᱮᱫᱟ, ᱪᱚᱞᱚ ᱨᱤᱞᱥ ᱯᱮ ᱧᱮᱞ ᱧᱟᱢᱟ ᱦᱟᱸᱜ ᱥᱚᱨᱴ ᱵᱷᱤᱰᱤᱭᱳ ᱨᱮ᱾ ᱱᱚᱜᱼᱚᱭ ᱵᱷᱟᱜᱮ ᱞᱳᱠᱮᱥᱚᱱ ᱠᱟᱱᱟ᱾ ᱱᱚᱜᱼᱚ ᱱᱚᱝᱠᱟ ᱱᱚᱰᱮ ᱡᱟᱜᱮ ᱛᱷᱚᱲᱟ ᱛᱷᱚᱲᱟ ᱨᱤᱞᱥ ᱵᱮᱱᱟᱣ ᱦᱩᱭᱱᱟ᱾ ᱛᱚ ᱡᱟᱭᱦᱳᱠ, ᱪᱚᱞᱚ ᱵᱚᱱ ᱟᱨ ᱛᱷᱚᱲᱤ ᱦᱟᱱᱛᱮ ᱵᱚᱱ ᱧᱮᱞ ᱠᱟᱜ ᱜᱮ᱾ ᱜᱟᱭᱤᱥ, ᱱᱚᱜᱼᱚᱭ ᱯᱮ ᱧᱮᱞᱮᱫ ᱠᱟᱱᱟ, ᱨᱤᱞᱥ ᱤᱧ ᱵᱮᱱᱟᱣ ᱮᱫᱟ ᱥᱴᱮᱱᱰ ᱠᱟᱛᱮ ᱢᱳᱵᱟᱭᱤᱞ᱾ ᱱᱚᱜᱼᱚᱭ ᱱᱤᱭᱟᱹ ᱨᱤᱞᱥ SS Hembrom blog YouTube channel ᱨᱮ ᱚᱞᱨᱮᱰᱤ ᱟᱯᱞᱳᱰ ᱢᱮᱱᱟᱜᱼᱟ, ᱢᱮᱱᱫᱚ ᱱᱤᱭᱟᱹ ᱪᱮᱱᱮᱞ ᱱᱚᱜᱼᱚᱭ ᱵᱚᱱ ᱧᱮᱞᱮᱫ ᱠᱟᱱ, ᱱᱤᱭᱟᱹ ᱨᱮᱜᱮ ᱟᱯᱞᱳᱰ ᱢᱮᱱᱟᱜᱼᱟ᱾ ᱱᱚᱣᱟ ᱫᱚ ᱪᱟᱨᱪ ᱵᱟᱨᱦᱮ ᱠᱷᱚᱱᱟᱜ ᱦᱚᱸ ᱚᱱᱠᱟ ᱧᱮᱞᱚᱜ ᱠᱟᱱᱟ ᱵᱷᱤᱭᱩ ᱚᱸᱰᱮᱱᱟᱜ, ᱟᱹᱰᱤ ᱢᱚᱡᱽ ᱧᱮᱞᱚᱜ ᱠᱟᱱᱟ᱾ ᱦᱟᱱᱮ ᱠᱚ ᱢᱟᱞᱟ ᱢᱩᱫᱟᱹᱢᱚᱜ ᱠᱟᱱᱟ, ᱦᱟᱱᱮ ᱵᱚᱱ ᱧᱮᱞ ᱧᱟᱢ ᱮᱫᱟ᱾ ᱚᱸᱰᱮ ᱫᱚ ᱱᱚᱜᱼᱚᱭ ᱠᱷᱟᱹᱡᱟᱹᱲᱤ ᱮᱢᱟᱣᱟᱠᱚ ᱠᱟᱱᱟᱭ᱾ ᱟᱨ ᱚᱸᱰᱮ ᱫᱚ ᱵᱟᱞᱟ ᱠᱩᱲᱤ ᱠᱚ ᱰᱚᱵᱚᱜ ᱡᱚᱦᱟᱨ ᱠᱟᱛᱮ ᱠᱚ ᱮᱯᱮᱢᱟ᱾ ᱯᱷᱟᱭᱱᱟᱞᱤ ᱩᱱᱠᱩ ᱰᱚᱵᱚᱜ ᱡᱚᱦᱟᱨ ᱫᱟᱠᱚ, ᱩᱱᱠᱩ ᱵᱚᱱ ᱧᱮᱞ ᱧᱟᱢᱮᱫ ᱠᱚᱣᱟ᱾ ᱠᱷᱟᱹᱡᱟᱹᱲᱤ ᱟᱛᱮ ᱠᱚ ᱰᱚᱵᱚᱜ ᱡᱚᱦᱟᱨ ᱡᱚᱝᱚᱜ ᱠᱟᱱᱟ᱾ ᱫᱚ ᱤᱧ ᱢᱟᱨᱟᱝ ᱜᱚ, ᱤᱧ ᱥᱟᱹᱭᱞᱟᱹ ᱜᱚ, ᱟᱨ ᱱᱤᱛᱚᱜ ᱯᱳᱭᱞᱳ ᱚᱠᱚᱭ ᱨᱮᱱ ᱠᱩᱲᱤ ᱞᱮ ᱢᱟᱞᱟ ᱢᱩᱫᱟᱹᱢ ᱩᱱᱤ ᱫᱚ ᱤᱧ ᱥᱟᱹᱭᱞᱟᱹ ᱜᱚᱭ ᱦᱩᱭᱩᱜᱼᱟ᱾ ᱢᱩᱪᱟᱹᱫ ᱛᱮ ᱩᱱᱤᱴᱟᱜ ᱫᱚ ᱥᱤᱨᱞᱟᱹ ᱜᱚ, ᱩᱱᱤ ᱫᱚ ᱢᱟᱹᱡᱽᱞᱟᱹ ᱜᱚ᱾ ᱥᱟᱶᱛᱮ ᱤᱧ ᱜᱚᱜᱚ ᱦᱚᱸ ᱢᱮᱱᱟᱭ ᱠᱟᱫᱮᱭᱟ᱾ ᱜᱟᱭᱥ, ᱩᱰᱩᱝᱚᱜ ᱠᱟᱹᱱᱟᱹᱧ ᱦᱚᱸ ᱱᱤᱛᱚᱜ ᱫᱚ ᱢᱟᱞᱟᱢ ᱫᱚᱢ ᱦᱩᱭ ᱵᱟᱲᱟᱭᱮᱱᱟ, ᱦᱚᱸ ᱚᱱᱠᱟ ᱦᱚᱸᱜᱼᱚᱭ ᱪᱟᱨᱪ᱾ ᱟᱨ ᱱᱤᱛ ᱢᱟᱧ ᱩᱰᱩᱝᱚᱜ ᱠᱟᱱᱟ᱾